ᱟᱨ ᱥᱟᱹᱜᱩᱱ ᱡᱚᱦᱟᱨ ᱡᱚᱛᱚ ᱠᱚ ᱱᱚᱣᱟ ᱥᱟᱹᱜᱩᱱ ᱥᱟᱹᱜᱟᱹᱭ ᱵᱞᱚᱜ ᱨᱮ᱾ ᱟᱨ ᱛᱤᱦᱤᱧ ᱢᱤᱫᱴᱟᱝ ᱵᱟᱹᱵᱩ ᱠᱚᱲᱟ ᱴᱷᱮᱱ ᱧᱟᱯᱟᱢ ᱦᱚᱪᱚ ᱵᱚᱱᱟ, ᱟᱨ ᱩᱱᱤ ᱵᱟᱹᱵᱩ ᱠᱚᱲᱟ ᱧᱩᱛᱩᱢ ᱫᱚ ᱠᱟᱱᱟ ᱯᱷᱨᱟᱱᱥᱤᱥ ᱠᱤᱥᱠᱩ᱾ ᱛᱚ ᱩᱱᱤ ᱟᱹᱰᱤ ᱢᱚᱡᱽ ᱥᱮᱛᱟ ᱦᱚᱯᱚᱱᱟᱜ ᱟᱣᱟᱡᱽ ᱮ ᱩᱰᱩᱝ ᱫᱟᱲᱮᱭᱟᱜᱼᱟ ᱢᱚᱪᱟ ᱠᱷᱚᱡ᱾ ᱛᱚ ᱩᱱᱤ ᱵᱟᱹᱵᱩ ᱠᱚᱲᱟ ᱟᱣᱟᱡᱽ ᱵᱚᱱ ᱟᱸᱡᱚᱢ ᱛᱟᱭᱟ, ᱪᱮᱫ ᱞᱮᱠᱟᱭ ᱟᱣᱟᱡᱽ ᱮ ᱩᱰᱩᱝ ᱦᱚᱪᱚᱭᱮᱫᱟ᱾ ᱛᱚ ᱱᱚᱣᱟ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱛᱚ ᱪᱚᱞᱚ ᱯᱳᱭᱞᱳ ᱛᱮ ᱩᱱᱤ ᱠᱚᱲᱟ ᱜᱤᱫᱽᱨᱟᱹ ᱟᱭᱟᱜ ᱯᱚᱨᱤᱪᱚᱭ ᱵᱚᱱ ᱦᱟᱛᱟᱣ ᱛᱟᱭᱟ᱾ ᱯᱷᱨᱟᱱᱥᱤᱥ᱾ ᱯᱷᱨᱟᱱᱥᱤᱥ, ᱚᱠᱟ ᱨᱮᱱ ᱠᱟᱱᱟ? ᱢᱩᱞᱵᱚᱱᱟ᱾ ᱥᱮᱛᱟ ᱟᱣᱟᱡᱽ ᱮᱢ ᱵᱟᱲᱟᱭᱟ ᱛᱚ? ᱦᱮᱸ᱾ ᱛᱚ ᱥᱮᱛᱟ ᱟᱣᱟᱡᱽ ᱟᱸᱡᱚᱢ ᱵᱚᱱ ᱢᱮ, ᱴᱷᱤᱠ ᱜᱮᱭᱟ? ᱦᱮᱸ᱾ ᱠᱟᱹᱴᱤᱡ ᱥᱮᱛᱟ ᱚᱱᱟ ᱨᱟᱜ, ᱚᱱᱟ ᱠᱚ ᱫᱟᱞ ᱠᱚᱣᱟ ᱛᱚ, ᱠᱟᱹᱴᱤᱡ ᱥᱮᱛᱟ᱾ ᱩᱱᱠᱩ ᱪᱮᱫ ᱞᱮᱠᱟ ᱠᱚ ᱨᱟᱜᱟ, ᱚᱱᱟ ᱨᱟᱜ ᱟᱣᱟᱡᱽ ᱮᱢ ᱞᱟᱹᱭ ᱵᱚᱱᱟ᱾ ᱩᱥᱠᱮ ᱵᱟᱫ ᱩᱱᱠᱩ ᱠᱟᱹᱴᱤᱡ ᱥᱮᱛᱟ ᱦᱚᱯᱚᱱ ᱟᱨᱦᱚᱸ ᱪᱮᱫ ᱞᱮᱠᱟ ᱠᱚ ᱵᱷᱩᱜᱟ, ᱚᱱᱟ ᱨᱮᱭᱟᱜ, ᱴᱷᱤᱠ ᱜᱮᱭᱟ? ᱦᱮᱸ᱾ ᱴᱷᱤᱠ ᱜᱮᱭᱟ ᱛᱚ, ᱪᱚᱞᱚ ᱟᱸᱡᱚᱢ ᱵᱚᱱ ᱢᱮ, ᱦᱮᱸ᱾ ᱦᱮᱸ ᱢᱟ᱾ ᱢᱟ, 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 ᱢᱤᱫ ᱫᱷᱟᱣ᱾